ᱣᱮᱥᱮ ᱵᱷᱤ ᱥᱟᱰᱮᱱ ᱯᱞᱮᱱ ᱦᱩᱭ ᱠᱟᱱᱟ, ᱤᱧ ᱦᱟᱢᱮᱥᱟ ᱜᱮ ᱥᱟᱰᱮᱱ ᱯᱞᱮᱱ ᱟᱛᱮ ᱜᱮ ᱠᱮᱨᱟᱞᱟᱧ ᱪᱟᱞᱟᱜᱼᱟ᱾ ᱟᱨ ᱥᱴᱮᱥᱚᱱ ᱧᱮᱞ ᱯᱮ ᱵᱷᱟᱭ, ᱱᱚᱣᱟ ᱫᱚ ᱪᱮᱱᱱᱟᱭ ᱥᱮᱱᱴᱨᱟᱞ ᱨᱮᱭᱟᱜ ᱥᱴᱮᱥᱚᱱ ᱠᱟᱱᱟ᱾ ᱯᱷᱟᱭᱱᱟᱞᱤ ᱥᱮᱴᱮᱨ ᱟᱠᱟᱱᱟᱞᱤᱧ ᱟᱹᱰᱤ ᱢᱩᱥᱠᱤᱞ ᱛᱮ᱾ ᱤᱧᱟᱹᱜ ᱜᱳᱯᱨᱳ ᱨᱮᱭᱟᱜ ᱡᱟᱦᱟᱸ ᱢᱮᱢᱳᱨᱤ ᱠᱟᱨᱰ ᱛᱟᱦᱮᱸ ᱠᱟᱱᱟ, ᱚᱱᱟ ᱪᱮᱫᱟᱜ ᱪᱚ ᱩᱱᱟᱹᱜ ᱡᱟᱹᱥᱛᱤ ᱵᱟᱭ ᱠᱟᱹᱢᱤᱭᱮᱫᱟ᱾ ᱛᱚ ᱚᱱᱟ ᱠᱷᱟᱹᱛᱤᱨ ᱛᱮ ᱯᱷᱳᱱ ᱛᱮᱜᱮ ᱵᱞᱚᱜ ᱦᱩᱭᱩᱜ ᱠᱟᱱᱟ᱾ ᱟᱨ ᱱᱤᱛᱚᱜ ᱪᱟᱠᱩᱞᱤ ᱥᱴᱮᱥᱚᱱ ᱨᱮ ᱢᱮᱱᱟᱜ ᱜᱮ, ᱡᱟᱥᱴ ᱱᱤᱛᱚᱜ ᱜᱮ ᱥᱮᱴᱮᱨ ᱦᱩᱭ ᱠᱟᱱᱟ᱾ ᱜᱟᱹᱰᱤ 1 ᱜᱷᱚᱱᱴᱟ ᱞᱮᱴᱟ᱾ ᱟᱨ ᱪᱟᱠᱩᱞᱤ ᱥᱴᱮᱥᱚᱱ ᱥᱮ ᱟᱹᱰᱤ ᱛᱟᱜᱲᱟ ᱜᱮ ᱧᱮᱞᱚᱜ ᱠᱟᱱᱟ ᱱᱮᱛᱟᱨ ᱫᱚ, ᱫᱤᱱ ᱵᱟ ᱫᱤᱱ ᱢᱚᱛᱞᱚᱵ ᱪᱮᱦᱨᱟ ᱜᱮ ᱧᱮᱞ ᱤᱫᱤᱜ ᱠᱟᱱᱟ᱾ ᱮᱭ, ᱚᱠᱟᱛᱮ ᱦᱮᱡ ᱠᱟᱱᱟᱢ? ᱚᱠᱟᱛᱮ ᱦᱮᱡ ᱠᱟᱱᱟᱢ ᱟᱢ ᱫᱚ? ᱚᱠᱟᱛᱮ ᱦᱮᱡ ᱠᱟᱱᱟᱢ? ᱵᱟᱵᱟ ᱯᱟᱸᱡᱟ᱾ ᱟᱪᱪᱷᱟ᱾ ᱪᱤᱠᱟᱹᱭᱟ ᱡᱮ ᱱᱚᱰᱮ? ᱴᱨᱮᱱ ᱦᱤᱡᱩᱜ ᱠᱟᱱᱟ᱾ ᱵᱟᱭ ᱵᱟᱭ ᱢᱮᱱ ᱢᱮ᱾ ᱪᱟᱞᱟᱜ ᱥᱟᱱᱟ ᱠᱟᱱᱟ ᱟᱹᱰᱤ ᱦᱚᱸ᱾ ᱱᱤᱛᱚᱜ ᱤᱧ ᱪᱟᱞᱟᱜ ᱠᱟᱹᱱᱟᱹᱧ ᱵᱟᱦᱨᱮ ᱥᱮᱱ, ᱪᱤᱠᱟᱹᱛᱮ ᱛᱤᱠᱤᱱ ᱫᱟᱠᱟ ᱫᱚ ᱱᱚᱰᱮ ᱜᱮ ᱡᱚᱢ ᱦᱩᱭᱩᱜᱼᱟ᱾ ᱟᱨ ᱛᱮᱦᱮᱧ ᱦᱟᱞᱠᱟ ᱠᱷᱟᱨᱟᱯ ᱜᱤᱧ ᱴᱷᱤᱠᱟᱹᱭᱮᱫᱟ, ᱩᱱᱟᱹᱜ ᱯᱷᱩᱨᱛᱤᱞᱟ ᱫᱷᱟᱨᱟ ᱵᱟᱹᱧ ᱵᱩᱡᱷᱟᱹᱣ ᱮᱫᱟ᱾ ᱛᱚ ᱥᱮ ᱵᱷᱤᱰᱤᱭᱳ ᱵᱮᱱᱟᱣ ᱨᱮ ᱩᱱᱟᱹᱜ ᱢᱚᱡᱟ ᱵᱟᱭ ᱵᱩᱡᱷᱟᱹᱜ ᱠᱟᱱᱟ᱾ ᱟᱨ ᱢᱟᱫᱟ ᱦᱚᱸ ᱛᱚ ᱵᱮᱥ ᱫᱚ ᱵᱮᱥ ᱟᱠᱟᱱᱟ, ᱞᱮᱠᱤᱱ ᱥᱮ ᱦᱟᱞᱠᱟ ᱞᱚᱞᱚᱧ ᱵᱩᱡᱷᱟᱹᱣ ᱮᱫᱟ᱾ ᱢᱚᱛᱞᱚᱵ ᱯᱮᱨᱟᱥᱤᱴᱟᱢᱚᱞ ᱦᱚᱸ ᱵᱟᱭ ᱦᱟᱛᱟᱣ ᱦᱩᱭ ᱞᱮᱱᱟ, ᱠᱷᱟᱹᱞᱤ ᱢᱟᱫᱟ ᱨᱮᱭᱟᱜ ᱨᱟᱱ ᱫᱚ ᱢᱮᱱᱟᱜᱼᱟ ᱟᱨ ᱵᱚᱦᱚᱜ ᱦᱟᱹᱥᱩ ᱨᱮᱭᱟᱜ᱾ ᱛᱚ ᱱᱤᱛᱚᱜ ᱵᱟᱦᱨᱮ ᱥᱮᱱ ᱪᱟᱞᱟᱜ ᱦᱩᱭᱩᱜ ᱠᱟᱱᱟ, ᱚᱱᱛᱮ ᱠᱷᱚᱱ ᱠᱤᱪᱷᱩ ᱜᱟᱱ ᱡᱚᱢ ᱟᱹᱜᱩ ᱦᱩᱭᱩᱜᱼᱟ ᱟᱨ ᱟᱭᱳ ᱞᱟᱹᱜᱤᱫ ᱫᱚ ᱯᱟᱨᱥᱮᱞ ᱟᱹᱜᱩᱭᱟᱹᱧ ᱦᱟᱸᱜ᱾ ᱟᱪᱪᱷᱟ, ᱟᱹᱰᱤ ᱱᱟᱛᱮ ᱨᱮ ᱟᱬᱜᱚ ᱟᱠᱟᱱᱟ ᱢᱮ ᱵᱤ᱾ ᱤᱧ ᱫᱚ ᱵᱟᱹᱧ ᱴᱷᱤᱠᱟᱹᱭᱮᱫᱟ, ᱚᱱᱛᱮ ᱪᱟᱞᱟᱜ ᱦᱩᱭᱩᱜᱼᱟ᱾ ᱱᱚᱣᱟ ᱫᱚ ᱥᱮᱠᱮᱱᱰ ᱠᱞᱟᱥ ᱨᱮᱭᱟᱜ ᱮᱥᱤ ᱠᱟᱱᱟ, ᱚᱱᱟ ᱠᱷᱟᱹᱛᱤᱨ ᱛᱮ ᱠᱷᱟᱹᱞᱤ ᱵᱟᱨᱭᱟ ᱠᱟᱛᱮ ᱜᱮ ᱢᱮᱱᱟᱜᱼᱟ, ᱧᱮᱞ ᱯᱮ᱾ ᱤᱧᱟᱹᱜ ᱴᱨᱮᱱ ᱛᱟᱦᱮᱸ ᱠᱟᱱ ᱛᱟᱦᱮᱱᱟ ᱱᱚᱰᱮ ᱠᱷᱚᱱ 5:30 ᱵᱟᱡᱮ᱾ ᱟᱹᱰᱤ ᱞᱟᱦᱟ ᱨᱮᱞᱤᱧ ᱦᱮᱡ ᱞᱮᱱ ᱛᱟᱦᱮᱱᱟ᱾ ᱟᱹᱞᱤᱧ ᱞᱤᱧ ᱦᱮᱡ ᱞᱮᱱ ᱛᱟᱦᱮᱱᱟ ᱠᱤ ᱛᱤᱱᱟᱹᱜ ᱵᱟᱡᱮ? 1 ᱵᱟᱡᱮ ᱨᱮ᱾ 1 ᱵᱟᱡᱮ ᱨᱮ ᱪᱤᱠᱟᱹᱛᱮ ᱴᱨᱮᱱ ᱤᱱᱟᱹ ᱯᱚᱨᱮ ᱵᱟᱹᱱᱩᱜᱼᱟ᱾ ᱚᱱᱟ ᱤᱥᱯᱟᱛ ᱮᱠᱥᱯᱨᱮᱥ ᱢᱮᱱᱟᱜᱼᱟ, ᱞᱮᱠᱤᱱ ᱚᱱᱟ ᱫᱚ ᱠᱟᱹᱡ ᱨᱤᱠᱥ ᱜᱮᱭᱟ᱾ ᱡᱟᱥᱴ ᱴᱨᱮᱱ ᱨᱮ ᱫᱮᱡ ᱦᱩᱭ ᱠᱟᱱᱟ, ᱱᱤᱛᱚᱜ ᱫᱚ ᱥᱤᱫᱷᱟᱹ ᱪᱮᱱᱱᱟᱭ, ᱤᱱᱟᱹ ᱯᱚᱨᱮ ᱪᱮᱱᱱᱟᱭ ᱠᱷᱚᱱ ᱠᱮᱨᱟᱞᱟ᱾ ᱟᱨ ᱚᱠᱚᱭ ᱛᱮᱞᱤᱧ ᱪᱟᱞᱟᱜ ᱠᱟᱱᱟ ᱢᱮᱛᱟᱢ ᱠᱟᱱᱟ᱾ ᱱᱚᱛᱮ ᱨᱮ ᱤᱧ ᱟᱨ ᱢᱮᱱᱟᱭᱟ᱾ ᱱᱤᱛᱚᱜ ᱴᱟᱭᱤᱢ 8ᱴᱟ 8 ᱵᱟᱡᱟᱜ ᱠᱟᱱᱟ ᱟᱨ ᱦᱚᱞᱟ ᱫᱚ ᱜᱷᱟᱹᱲᱤᱡ ᱧᱚᱜ ᱯᱚᱨᱮ ᱜᱤᱧ ᱡᱟᱹᱯᱤᱫ ᱠᱮᱫ᱾ ᱟᱨ ᱛᱮᱦᱮᱧ ᱫᱚ ᱢᱤᱫ ᱜᱷᱟᱹᱲᱤᱡ ᱞᱟᱦᱟ ᱜᱤᱧ ᱵᱮᱨᱮᱫ ᱠᱟᱱᱟ, ᱱᱤᱛᱚᱜ ᱵᱨᱟᱥ ᱵᱟᱲᱟ ᱦᱩᱭᱱᱟ ᱟᱨ ᱱᱚᱛᱮ ᱨᱮ ᱯᱷᱟᱨᱥᱴ ᱦᱮᱡ ᱠᱟᱱᱟ, ᱚᱱᱟ ᱫᱚ ᱯᱩᱨᱤ ᱥᱚᱵᱽᱡᱤ ᱠᱟᱱᱟ ᱦᱟᱸᱜ, ᱡᱚ ᱠᱤ ᱱᱤᱛᱚᱜ ᱡᱚᱢ ᱦᱩᱭᱩᱜᱼᱟ᱾ ᱱᱚᱛᱮ ᱫᱚ ᱠᱷᱟᱹᱞᱤ ᱧᱮᱞ ᱟᱯᱮ ᱥᱮ ᱪᱮᱫ ᱤᱧ ᱫᱮᱠᱷᱟᱣ ᱟᱯᱮ, ᱱᱚᱛᱮ ᱫᱚ ᱠᱷᱟᱹᱞᱤ ᱛᱟᱞᱮ ᱫᱟᱨᱮ ᱟᱨ ᱱᱟᱨᱤᱭᱮᱞ ᱫᱟᱨᱮ, ᱤᱱᱟᱹ ᱠᱚᱜᱮ ᱢᱮᱱᱟᱜᱼᱟ᱾ ᱟᱨ ᱱᱚᱛᱮ ᱫᱚ ᱟᱹᱰᱤ ᱡᱟᱹᱥᱛᱤ ᱠᱚ ᱪᱟᱥ ᱜᱮᱭᱟ ᱦᱚᱲ ᱠᱚᱦᱚᱸ, ᱢᱚᱛᱞᱚᱵ ᱮᱠᱷᱮᱱ ᱵᱟᱹᱫᱽ ᱟᱨ ᱵᱟᱹᱫᱽ ᱠᱚ ᱧᱮᱞ᱾ ᱠᱩᱣᱟᱥᱟ ᱟᱹᱰᱤ ᱡᱚᱵᱚᱨᱡᱚᱥᱛ ᱢᱮᱱᱟᱜᱼᱟ ᱱᱚᱛᱮ ᱫᱚ, ᱢᱚᱛᱞᱚᱵ ᱠᱤ ᱟᱹᱰᱤ ᱡᱟᱹᱥᱛᱤ ᱜᱮ ᱠᱩᱣᱟᱥᱟ ᱟᱠᱟᱫ᱾ ᱟᱨ ᱱᱚᱣᱟᱴᱟᱜ ᱢᱚᱛᱞᱚᱵ ᱠᱤ ᱡᱟᱦᱟᱸ ᱚᱲᱟᱜ ᱠᱟᱱᱟ ᱥᱮ ᱦᱩᱰᱤᱧ ᱧᱚᱜᱟᱜ, ᱚᱱᱟ ᱚᱲᱟᱜ ᱨᱮ ᱠᱷᱟᱹᱞᱤ ᱟᱹᱞᱤᱧ ᱮᱠᱞᱟ ᱜᱮᱞᱤᱧ ᱛᱟᱦᱮᱸ ᱠᱟᱱ ᱛᱟᱦᱮᱱᱟ᱾ ᱟᱨ ᱡᱟᱦᱟᱸᱛᱮ ᱱᱚᱛᱮ ᱨᱮ ᱢᱤᱫᱴᱟᱝ ᱥᱤᱴ ᱛᱟᱦᱮᱸ ᱠᱟᱱᱟ, ᱛᱚ ᱩᱱᱠᱩ ᱫᱚ ᱵᱟᱠᱚ ᱦᱮᱡ ᱟᱠᱟᱱ ᱛᱟᱦᱮᱱᱟ᱾ ᱢᱚᱛᱞᱚᱵ ᱥᱮᱠᱮᱱᱰ ᱮᱥᱤ ᱨᱮᱫᱚ ᱪᱤᱠᱟᱹᱜᱼᱟ ᱥᱮ ᱠᱤ ᱱᱚᱣᱟ ᱥᱟᱭᱤᱰ ᱡᱟᱦᱟᱸ ᱯᱮ ᱦᱚᱲ ᱠᱚ ᱛᱟᱦᱮᱱᱟ ᱥᱮ, ᱠᱷᱟᱹᱞᱤ ᱵᱟᱨ ᱦᱚᱲ ᱠᱚ ᱛᱟᱦᱮᱱᱟ ᱱᱚᱰᱮ ᱫᱚ, ᱟᱨ ᱦᱟᱱᱟ ᱫᱷᱟᱨᱮ ᱦᱚᱸ ᱵᱟᱨ ᱦᱚᱲ ᱜᱮ᱾ ᱵᱟᱹᱠᱤᱱ ᱦᱮᱡ ᱟᱠᱟᱱ ᱛᱟᱦᱮᱱᱟ ᱚᱱᱟ ᱥᱟᱭᱤᱰ ᱨᱮᱱ ᱫᱚ, ᱠᱷᱟᱹᱞᱤ ᱤᱧ ᱦᱟᱱᱛᱮ ᱨᱮ ᱟᱨ ᱤᱧ ᱱᱟᱛᱮ ᱨᱮ᱾ ᱟᱨ ᱱᱤᱛᱚᱜ ᱫᱚ ᱟᱸᱫᱷᱟᱨ ᱨᱮ ᱢᱮᱱᱟᱜ ᱦᱩᱭᱟ, ᱱᱚᱣᱟ ᱫᱚ ᱡᱟᱥᱴ ᱢᱤᱫ ᱜᱷᱟᱹᱲᱤᱡ ᱞᱟᱦᱟ ᱜᱮ ᱨᱟᱡᱽᱢᱩᱱᱰᱨᱤ ᱯᱟᱨᱚᱢ ᱠᱮᱜᱼᱟᱭ᱾ ᱟᱨ ᱮᱠᱷᱮᱱ ᱠᱩᱣᱟᱥᱟ ᱟᱨ ᱠᱩᱣᱟᱥᱟ, ᱱᱚᱛᱮ ᱫᱚ ᱠᱷᱟᱹᱞᱤ ᱠᱩᱣᱟᱥᱟ ᱟᱠᱟᱫᱼᱟᱭ᱾ ᱚᱱᱛᱮ ᱨᱮ ᱦᱩᱲᱩ ᱠᱚ ᱪᱟᱥ ᱟᱠᱟᱫᱼᱟ᱾ ᱱᱚᱣᱟ ᱡᱟᱦᱟᱸ ᱯᱩᱨᱤ ᱯᱮ ᱧᱮᱞ ᱮᱫᱟ ᱥᱮ, ᱚᱱᱟ ᱫᱚ ᱯᱟᱸᱪᱴᱤ ᱢᱮᱱᱟᱜᱼᱟ, ᱱᱚᱣᱟ ᱨᱮ 40 ᱴᱟᱠᱟ ᱟᱨ ᱱᱚᱛᱮ ᱨᱮ ᱥᱚᱵᱽᱡᱤ ᱢᱮᱱᱟᱜᱼᱟ᱾ ᱵᱟᱥ, ᱱᱚᱛᱮ ᱢᱟ ᱟᱹᱰᱤ ᱡᱟᱹᱥᱛᱤ ᱜᱮ ᱧᱩᱛ ᱟᱠᱟᱫᱼᱟᱭ, ᱧᱮᱞᱮᱫ ᱜᱮᱭᱟ ᱯᱮ ᱥᱮ, ᱢᱚᱛᱞᱚᱵ ᱠᱤ ᱟᱹᱰᱤ ᱡᱟᱹᱥᱛᱤ ᱜᱮ ᱠᱩᱣᱟᱥᱟ ᱟᱠᱟᱫᱼᱟᱭ᱾ ᱱᱤᱛᱚᱜ ᱜᱮ ᱡᱚᱢ ᱵᱟᱲᱟ ᱦᱩᱭᱱᱟ ᱟᱨ ᱪᱮᱫ ᱮᱢ ᱪᱤᱠᱟᱹᱭᱟ ᱴᱨᱮᱱ ᱵᱷᱤᱛᱤᱨ ᱨᱮᱫᱚ? ᱢᱤᱫ ᱵᱟᱨ ᱠᱟᱛᱷᱟᱧ ᱢᱮᱛᱟ ᱯᱮᱭᱟ ᱦᱟᱸᱜ ᱱᱚᱣᱟ ᱴᱨᱮᱱ ᱵᱟᱨᱮᱛᱮ, ᱱᱚᱣᱟ ᱥᱮᱠᱮᱱᱰ ᱠᱞᱟᱥ ᱮᱥᱤ ᱵᱟᱨᱮᱛᱮ ᱦᱟᱸᱜ᱾ ᱟᱨ ᱱᱚᱰᱮᱱᱟᱜ ᱵᱟᱛᱷᱨᱩᱢ ᱦᱚᱸᱧ ᱫᱮᱠᱷᱟᱣ ᱯᱮᱭᱟ ᱠᱤ ᱯᱷᱟᱨᱥᱴ ᱠᱞᱟᱥ ᱮᱥᱤ ᱨᱮᱭᱟᱜ ᱵᱟᱛᱷᱨᱩᱢ ᱠᱚ ᱪᱮᱫ ᱞᱮᱠᱟ ᱛᱟᱦᱮᱱᱟ ᱢᱮᱱᱛᱮ᱾ ᱪᱤᱠᱟᱹᱛᱮ ᱟᱹᱰᱤ ᱦᱚᱲ, ᱟᱹᱰᱤ ᱠᱚᱢ ᱦᱚᱲ ᱢᱮᱱᱟᱜ ᱵᱚᱱᱟ ᱠᱤ ᱴᱨᱟᱵᱷᱮᱞ ᱟᱠᱟᱫ ᱵᱚᱱ ᱥᱮᱠᱮᱱᱰ ᱠᱞᱟᱥ ᱮᱥᱤ ᱭᱟ ᱯᱷᱤᱨ ᱛᱷᱟᱨᱰ ᱠᱞᱟᱥ ᱮᱥᱤ᱾ ᱛᱷᱟᱨᱰ ᱠᱞᱟᱥ ᱨᱮᱫᱚ ᱢᱮ ᱵᱤ ᱟᱹᱰᱤ ᱦᱚᱲ ᱜᱮ, ᱥᱮᱠᱮᱱᱰ ᱠᱞᱟᱥ ᱟᱨ ᱯᱷᱟᱨᱥᱴ ᱠᱞᱟᱥ ᱮᱥᱤ ᱨᱮ᱾ ᱛᱚ ᱚᱱᱟᱜᱤᱧ ᱢᱮᱛᱟ ᱵᱚᱱᱟ ᱠᱤ ᱚᱠᱚᱭ ᱠᱚ ᱵᱟᱯᱮ ᱧᱮᱞ ᱟᱠᱟᱫ ᱯᱷᱟᱨᱥᱴ ᱠᱞᱟᱥ ᱮᱥᱤ ᱨᱮᱭᱟᱜ ᱵᱟᱛᱷᱨᱩᱢ ᱠᱚ ᱪᱮᱫ ᱞᱮᱠᱟ ᱛᱟᱦᱮᱱᱟ ᱢᱮᱱᱛᱮ᱾ ᱠᱷᱚᱲᱚᱜᱽᱯᱩᱨ ᱠᱷᱚᱱ ᱱᱚᱰᱮ ᱫᱷᱟᱹᱵᱤᱡ ᱛᱮ ᱢᱚᱛᱞᱚᱵ ᱠᱤ ᱢᱟᱱᱮ ᱦᱟᱞᱚᱛ ᱜᱮ ᱵᱷᱟᱜᱮ ᱪᱮᱦᱨᱟ ᱵᱟᱭ ᱵᱩᱡᱷᱟᱹᱜ ᱠᱟᱱ ᱛᱟᱦᱮᱱᱟ᱾ ᱠᱷᱚᱲᱚᱜᱽᱯᱩᱨ ᱨᱮ ᱠᱟᱹᱡ ᱦᱟᱞᱠᱟ ᱨᱩᱣᱟᱹᱧ ᱵᱩᱡᱷᱟᱹᱣ ᱠᱟᱱᱟ, ᱞᱮᱠᱤᱱ ᱵᱷᱟᱜᱮ ᱱᱟᱠᱤ ᱢᱤᱫᱴᱟᱝ ᱜᱟᱛᱮ ᱦᱚᱲ ᱧᱟᱢ ᱮᱱᱟᱭ ᱵᱟᱞᱮᱥᱚᱨ ᱨᱮ, ᱩᱱᱤ ᱨᱟᱱ ᱮ ᱟᱹᱜᱩ ᱦᱚᱴᱚ ᱟᱹᱫᱤᱧᱟ᱾ ᱛᱚ ᱟᱹᱰᱤ ᱟᱹᱰᱤ ᱥᱟᱨᱦᱟᱣ ᱠᱟᱹᱱᱟᱹᱧ, ᱡᱩᱫᱤ ᱚᱱᱟ ᱵᱷᱤᱰᱤᱭᱳ ᱧᱮᱞᱮᱫ ᱠᱷᱟᱱ ᱫᱚ ᱟᱹᱰᱤ ᱵᱷᱟᱜᱮ ᱠᱟᱛᱷᱟ ᱠᱟᱱᱟ᱾ ᱟᱨ ᱱᱤᱛᱚᱜ ᱨᱟᱱᱤᱧ ᱡᱚᱢ ᱠᱮᱫ ᱛᱮ ᱴᱷᱤᱠ ᱫᱷᱟᱨᱟᱧ ᱴᱷᱤᱠᱟᱹᱭᱮᱫᱟ᱾ ᱟᱨ ᱱᱤᱛᱚᱜ ᱦᱚᱸ ᱢᱤᱫᱴᱟᱝ ᱡᱚᱢ ᱦᱩᱭᱩᱜᱼᱟ ᱨᱟᱱ, ᱪᱤᱠᱟᱹᱛᱮ ᱯᱚᱱᱭᱟ ᱠᱟᱛᱮ ᱟᱹᱜᱩ ᱠᱟᱹᱫᱤᱧ ᱛᱟᱦᱮᱱᱟ ᱠᱤ ᱥᱮᱛᱟᱜ ᱟᱹᱭᱩᱵ, ᱥᱮᱛᱟᱜ ᱟᱹᱭᱩᱵ ᱡᱚᱢ ᱦᱩᱭᱩᱜᱼᱟ᱾ ᱵᱤᱡᱚᱭᱣᱟᱲᱟ ᱥᱴᱮᱥᱚᱱ᱾ ᱱᱤᱛᱚᱜ ᱫᱤᱱ ᱵᱮᱲᱟ ᱨᱮ 1:30 ᱵᱟᱡᱟᱜ ᱠᱟᱱᱟ ᱟᱨ ᱱᱤᱛᱚᱜ ᱨᱮ ᱫᱟᱠᱟ ᱦᱮᱡ ᱟᱠᱟᱫ ᱞᱤᱧᱟ, ᱢᱚᱛᱞᱚᱵ ᱠᱤ ᱚᱰᱟᱨ ᱞᱮᱫ ᱛᱟᱦᱮᱱᱟᱞᱤᱧ ᱥᱮᱛᱟᱜ ᱨᱮ᱾ ᱛᱚ ᱤᱧ ᱫᱚ ᱥᱚᱵᱽᱡᱤ ᱜᱮ ᱡᱚᱢᱮᱫᱟ, ᱤᱧ ᱫᱚ ᱵᱤᱞᱤᱧ ᱚᱰᱟᱨ ᱠᱟᱜᱼᱟ ᱦᱟᱸᱜ᱾ ᱟᱪᱪᱷᱟ, ᱮᱠᱥᱴᱨᱟ ᱦᱚᱸ ᱫᱟᱠᱟ ᱠᱚ ᱮᱢ ᱠᱟᱜᱼᱟ᱾ ᱛᱚ ᱴᱷᱤᱠ ᱜᱮᱭᱟ, ᱠᱟᱹᱡ ᱡᱚᱢ ᱦᱩᱭ ᱞᱮᱱ ᱜᱮ᱾ ᱦᱮᱸ, ᱫᱟᱠᱟ ᱫᱚ ᱟᱹᱰᱤ ᱠᱚᱢ ᱜᱮ, ᱚᱱᱟᱛᱮ ᱮᱠᱥᱴᱨᱟ ᱫᱟᱠᱟ ᱯᱟᱞᱮ ᱠᱚ ᱮᱢ ᱠᱟᱜᱼᱟ᱾ ᱱᱚᱣᱟ ᱠᱟᱱᱟ ᱥᱚᱵᱽᱡᱤ ᱢᱮᱱᱟᱜᱼᱟ, ᱱᱚᱰᱮ ᱫᱟᱹᱞ ᱢᱮᱱᱟᱜᱼᱟ, ᱟᱨ ᱱᱚᱰᱮ ᱵᱟᱨᱭᱟ ᱵᱤᱞᱤ ᱢᱮᱱᱟᱜᱼᱟ᱾ ᱵᱟᱥ ᱱᱤᱭᱟᱹ ᱜᱮ, ᱟᱨ ᱱᱚᱰᱮ ᱫᱚ ᱟᱪᱟᱨ ᱠᱟᱱᱟ᱾ 5 ᱵᱟᱡᱮ ᱥᱮᱴᱮᱨᱟ, 5, 5:30 ᱵᱟᱡᱮ ᱜᱮ ᱧᱮᱞᱟ ᱠᱤ 4:15 ᱠᱷᱟᱱ ᱛᱮᱜᱮ ᱨᱟᱭᱤᱴ ᱴᱟᱭᱤᱢ ᱨᱮ ᱜᱟᱹᱰᱤ ᱢᱮᱱᱟᱜᱼᱟ, ᱥᱮᱴᱮᱨᱟᱭ ᱦᱟᱸᱜ᱾ ᱛᱚ ᱡᱚᱛᱚ ᱠᱚ ᱡᱟᱥᱴ ᱡᱟᱹᱯᱤᱫ ᱠᱷᱚᱱ ᱵᱮᱨᱮᱫ ᱠᱟᱹᱱᱟᱹᱧ, ᱟᱨ ᱦᱩᱛᱩᱢ ᱵᱟᱲᱟ ᱦᱩᱭᱩᱜᱼᱟ, ᱟᱨ ᱟᱹᱰᱤ ᱠᱤᱪᱷᱩ ᱵᱮᱰᱥᱤᱴ ᱵᱟᱜᱮᱨᱟ ᱠᱚ ᱱᱚᱣᱟ ᱠᱚ ᱢᱮᱱᱟᱜᱼᱟ ᱥᱮ, ᱱᱚᱣᱟ ᱠᱚ ᱥᱟᱢᱵᱟᱣ ᱦᱩᱭᱩᱜᱼᱟ ᱱᱤᱛᱚᱜ ᱫᱚ᱾ ᱪᱤᱠᱟᱹᱛᱮ ᱢᱤᱫ ᱜᱷᱟᱹᱲᱤ ᱠᱷᱟᱱ ᱛᱮᱜᱮ ᱥᱮᱴᱮᱨᱚᱜᱼᱟ ᱦᱟᱸᱜ᱾ ᱟᱨ ᱟᱹᱰᱤ ᱞᱟᱦᱟ ᱠᱷᱚᱱᱤᱧ ᱞᱟᱹᱭ ᱛᱟᱦᱮᱱᱟ ᱠᱤ ᱵᱟᱛᱷᱨᱩᱢ ᱤᱧ ᱫᱮᱠᱷᱟᱣ ᱯᱮ, ᱱᱤᱛᱚᱜ ᱤᱧ ᱪᱟᱞᱟᱜ ᱠᱟᱱᱟ, ᱤᱧ ᱫᱮᱠᱷᱟᱣ ᱟᱯᱮ ᱠᱟᱱᱟ ᱦᱟᱸᱜ᱾ ᱱᱚᱣᱟ ᱠᱟᱱᱟ ᱜᱮᱴ, ᱱᱚᱣᱟ ᱫᱚ ᱡᱚᱛᱚ ᱱᱚᱛᱮ ᱫᱚ ᱯᱷᱟᱥᱴ ᱠᱞᱟᱥ ᱠᱟᱱᱟ᱾ ᱱᱚᱰᱮ ᱦᱚᱲ ᱢᱮᱱᱟᱜ ᱠᱚᱣᱟ, ᱦᱚᱲ ᱢᱮᱱᱟᱜ ᱠᱚᱣᱟ, ᱮᱱᱟᱝ ᱫᱚ ᱵᱟᱠᱚ ᱛᱟᱦᱮᱸ ᱠᱟᱱᱟ, ᱵᱟᱠᱷᱟᱱ ᱫᱮᱠᱷᱟᱣ ᱠᱮᱯᱮ ᱦᱩᱱᱟᱹᱝ᱾ ᱡᱚᱛᱚ ᱨᱮ ᱢᱮᱱᱟᱜ ᱠᱚᱣᱟ᱾ ᱧᱮᱞ ᱞᱮᱜᱟ ᱯᱮ ᱥᱮ, ᱯᱩᱨᱟᱹ ᱟᱹᱨᱩᱵ ᱞᱟᱹᱜᱤᱫ ᱠᱚ ᱮᱢ ᱟᱠᱟᱫᱟ, ᱡᱚ ᱠᱤ ᱵᱤᱫᱮᱥ ᱨᱮᱜᱮ ᱟᱹᱰᱤ ᱩᱛᱟᱹᱨ ᱤᱭᱩᱡᱩᱜᱼᱟ᱾ ᱦᱮᱸ, ᱱᱚᱰᱮ ᱨᱮᱱᱟᱜ ᱵᱟᱛᱷᱨᱩᱢ ᱨᱮᱫᱚ ᱚᱱᱠᱟᱱᱟᱜ ᱢᱮᱱᱟᱜᱼᱟ, ᱱᱚᱰᱮ ᱫᱚ ᱟᱵᱚ ᱤᱱᱰᱤᱭᱟᱱ ᱵᱟᱛᱷᱨᱩᱢ ᱠᱟᱱᱟ, ᱱᱚᱛᱮ ᱱᱚᱞ ᱠᱚ ᱢᱮᱱᱟᱜᱼᱟ᱾ ᱱᱚᱛᱮ ᱫᱚ ᱤᱭᱟᱹ ᱧᱮᱞᱚᱜ ᱠᱟᱱᱟ᱾ ᱛᱚ, ᱢᱟᱱᱮ ᱠᱤ ᱥᱟᱯᱷ ᱥᱩᱛᱨᱟᱹ ᱢᱮᱱᱟᱜᱼᱟ, ᱢᱟᱱᱮ ᱠᱤ ᱯᱩᱨᱟᱹ ᱥᱟᱯᱷ ᱥᱩᱛᱨᱟᱹ ᱜᱮᱭᱟ, ᱧᱮᱞ ᱞᱮᱜᱟ ᱯᱮ ᱥᱮ, ᱯᱩᱨᱟᱹ ᱥᱟᱯᱷ ᱥᱩᱛᱨᱟᱹ ᱜᱮᱭᱟ᱾ ᱵᱟᱥ᱾ ᱱᱤᱛᱚᱜ ᱴᱟᱭᱤᱢ 4:45 ᱵᱟᱡᱟᱜ ᱠᱟᱱᱟ᱾ ᱱᱤᱛᱚᱜ ᱱᱚᱣᱟ ᱪᱮᱱᱱᱟᱭ ᱥᱮᱱᱴᱨᱟᱞ ᱥᱮᱴᱮᱨ ᱠᱟᱜᱼᱟ᱾ ᱟᱨ ᱱᱤᱛᱚᱜ ᱫᱚ ᱟᱬᱜᱚ ᱦᱩᱭᱩᱜᱼᱟ, ᱪᱮᱫ ᱦᱚᱸ ᱵᱟᱝᱜᱮ᱾ ᱟᱨ ᱵᱟᱲᱟᱭ ᱜᱮᱭᱟᱵᱚᱱ ᱱᱚᱛᱮ ᱨᱮᱫᱚ ᱡᱟᱹᱥᱛᱤ ᱵᱟᱭ ᱨᱟᱵᱟᱝᱟ, ᱛᱚ ᱚᱱᱟ ᱠᱷᱟᱹᱛᱤᱨ ᱛᱮ ᱡᱮᱠᱮᱴ ᱠᱚ ᱵᱟᱹᱧ ᱦᱚᱨᱚᱜ ᱠᱟᱜᱼᱟ᱾ ᱟᱨ ᱴᱷᱤᱠ ᱜᱮᱭᱟ, ᱟᱹᱰᱤ ᱫᱤᱱ ᱯᱚᱨᱮ ᱪᱮᱱᱱᱟᱭ ᱥᱮᱱᱴᱨᱟᱞ ᱥᱴᱮᱥᱚᱱ ᱨᱮ᱾ ᱚᱱᱟᱴᱟᱜ ᱵᱩᱛᱩᱞ ᱪᱚᱠᱠᱚᱨ ᱨᱮ ᱤᱧᱟᱹᱜ ᱵᱷᱤᱰᱤᱭᱳ ᱵᱟᱭ ᱵᱮᱱᱟᱣ ᱠᱟᱱᱟ᱾ ᱟᱨ ᱟᱹᱰᱤ ᱫᱤᱱ ᱯᱚᱨᱮ ᱢᱚᱛᱞᱚᱵ ᱠᱤ ᱪᱮᱱᱱᱟᱭ ᱥᱮᱱᱴᱨᱟᱞ ᱨᱮ ᱦᱮᱡ ᱦᱩᱭ ᱠᱟᱱᱟ᱾ ᱟᱨ ᱡᱟᱹᱥᱛᱤ ᱜᱮ ᱦᱚᱲ ᱢᱮᱱᱟᱜ ᱠᱚᱣᱟ, ᱩᱱᱟᱹᱜ ᱠᱳᱨᱳᱱᱟ ᱨᱮᱭᱟᱜ ᱢᱟ ᱵᱟᱭ ᱴᱷᱤᱠᱟᱹᱜ ᱠᱟᱱᱟ᱾ ᱜᱟᱛᱮ ᱠᱚᱧ ᱠᱩᱞᱤ ᱞᱮᱫᱮ ᱜᱮᱭᱟ, ᱞᱟᱹᱭ ᱪᱮᱫ ᱦᱚᱸ ᱵᱟᱭ ᱞᱟᱹᱭᱫᱟ ᱚᱱᱠᱟ ᱫᱚ᱾ ᱯᱷᱟᱭᱱᱟᱞᱤ ᱱᱤᱛᱚᱜ ᱚᱱᱟ ᱪᱮᱱᱱᱟᱭ ᱥᱮᱱᱴᱨᱟᱞ ᱥᱮᱴᱮᱨ ᱦᱩᱭ ᱠᱟᱱᱟ᱾ ᱱᱚᱜᱼᱚᱭ ᱛᱚᱨᱟ ᱯᱟᱹᱪᱷᱞᱟᱹ ᱨᱮ ᱥᱴᱮᱥᱚᱱ ᱢᱮᱱᱟᱜᱼᱟ᱾ ᱟᱨ ᱟᱹᱰᱤ ᱫᱤᱱ ᱯᱚᱨᱮ ᱤᱧ ᱦᱚᱸ ᱱᱤᱛᱚᱜ ᱪᱮᱱᱱᱟᱭ ᱥᱮᱱᱴᱨᱟᱞ ᱨᱮ᱾ ᱮᱥᱮ ᱵᱷᱤ ᱥᱟᱰᱮᱱ ᱯᱞᱮᱱ ᱦᱩᱭ ᱠᱟᱱᱟ᱾ ᱤᱧ ᱦᱟᱢᱮᱥᱟ ᱜᱮ ᱥᱟᱰᱮᱱ ᱯᱞᱮᱱ ᱟᱛᱮ ᱜᱮ ᱠᱮᱨᱟᱞᱟᱧ ᱪᱟᱞᱟᱜᱼᱟ, ᱠᱳᱱᱳ ᱯᱞᱮᱱ ᱵᱟᱭ ᱛᱟᱦᱮᱱ ᱛᱤᱧᱟ᱾ ᱟᱨ ᱧᱮᱞᱮᱫ ᱜᱮᱭᱟ ᱯᱮ ᱥᱮ, ᱢᱚᱛᱞᱚᱵ ᱠᱤ ᱱᱚᱣᱟ ᱛᱮᱜᱮ ᱯᱷᱤᱞ ᱮ ᱮᱢᱟ ᱪᱮᱱᱱᱟᱭ ᱫᱚ᱾ ᱱᱚᱣᱟ ᱵᱮᱣᱦᱟᱨ ᱞᱮᱠᱷᱟᱱ ᱜᱮ ᱡᱚᱛᱚ ᱦᱚᱲᱮ ᱪᱤᱱᱦᱟᱹᱣ ᱢᱮᱭᱟ ᱡᱮ ᱚᱠᱟᱨᱮ ᱢᱮᱱᱟᱢᱟ ᱦᱚᱲ᱾ ᱟᱨ ᱱᱚᱛᱮ ᱫᱚ ᱵᱟᱥ ᱥᱴᱮᱱᱰ ᱠᱚ ᱠᱟᱱᱟ, ᱟᱨ ᱵᱤᱪ ᱫᱚ ᱱᱚᱰᱮ ᱠᱷᱚᱱ ᱵᱮᱥᱤ ᱵᱟᱭ ᱥᱟᱺᱜᱤᱧᱟ, ᱱᱚᱣᱟᱴᱟᱜ ᱥᱟᱭᱤᱰ ᱨᱮ ᱵᱤᱪ ᱯᱟᱲᱟᱜᱼᱟ, ᱡᱚ ᱠᱤ ᱢᱟᱨᱤᱱᱟ ᱵᱤᱪ᱾ ᱟᱨ ᱡᱟᱦᱟᱸ ᱚᱱᱛᱮ ᱨᱮᱯᱮ ᱧᱮᱞ ᱮᱫᱟ ᱥᱮ, ᱚᱱᱟ ᱫᱚ ᱜᱚᱵᱷᱚᱨᱱᱢᱮᱱᱴ, ᱚᱱᱮ ᱨᱟᱡᱤᱵᱽ ᱜᱟᱱᱫᱷᱤ ᱜᱚᱵᱷᱚᱨᱱᱢᱮᱱᱴ ᱥᱮᱱᱴᱨᱟᱞ ᱦᱚᱥᱯᱤᱴᱟᱞ ᱠᱟᱱᱟ, ᱡᱟᱦᱟᱸ ᱥᱚᱡᱷᱮ ᱨᱮ ᱢᱮᱱᱟᱜᱼᱟ ᱱᱚᱣᱟᱴᱟᱜ᱾ ᱱᱤᱛᱚᱜ ᱴᱟᱭᱤᱢ ᱚᱞᱢᱳᱥᱴ 6 ᱵᱟᱡᱟᱣ ᱩᱛᱟᱹᱨ ᱟᱠᱟᱱᱟ, ᱢᱚᱛᱞᱚᱵ 6:15 ᱦᱩᱭᱩᱜ ᱠᱟᱱᱟ, ᱢᱟᱱᱮ सवा छः ᱦᱩᱭᱩᱜ ᱠᱟᱱᱟ᱾ 6ᱴᱟ ᱵᱟᱡᱟᱣ ᱩᱛᱟᱹᱨ ᱠᱟᱱᱟ᱾ ᱛᱚ ᱱᱤᱛᱚᱜ ᱫᱟᱠᱟ ᱠᱚ ᱠᱟᱹᱡ ᱦᱟᱛᱟᱣ ᱦᱩᱭᱩᱜᱼᱟ ᱟᱨ ᱵᱷᱤᱛᱤᱨ ᱥᱮᱱ ᱪᱟᱞᱟᱣ ᱦᱩᱭᱩᱜᱼᱟ᱾ ᱟᱨ ᱢᱤᱫᱴᱟᱝ ᱦᱚᱲ ᱯᱷᱳᱴᱳᱧ ᱠᱷᱤᱪᱟᱹᱣ ᱦᱚᱪᱚ ᱠᱮᱫᱮᱭᱟ, ᱟᱹᱰᱤ ᱢᱚᱥᱛ ᱧᱮᱞᱚᱜ ᱠᱟᱱᱟ᱾ ᱛᱚ ᱟᱯᱮ ᱤᱱᱥᱴᱟᱜᱨᱟᱢ ᱨᱮ ᱯᱷᱚᱞᱳ ᱠᱟᱹᱧ ᱯᱮ, it's Lakshman Mardi user ID ᱠᱟᱱᱟ ᱦᱟᱸᱜ᱾ ᱟᱨ ᱧᱮᱞᱮᱫ ᱜᱮᱭᱟ ᱯᱮ ᱥᱮ ᱥᱮᱱᱴᱨᱟᱞ, ᱢᱮ ᱵᱤ ᱵᱷᱟᱜᱮ ᱧᱮᱞᱚᱜ ᱠᱟᱱᱟ ᱥᱮ ᱵᱟᱝ ᱵᱟᱹᱧ ᱞᱟᱹᱭ ᱠᱮᱭᱟ, ᱡᱮᱦᱮᱛᱩ ᱱᱚᱣᱟ ᱞᱳ ᱞᱟᱭᱤᱴ ᱨᱮ ᱵᱷᱟᱜᱮ ᱪᱮᱦᱨᱟ ᱵᱟᱭ ᱠᱟᱹᱢᱤᱭᱟ᱾ ᱟᱨ ᱥᱴᱮᱥᱚᱱ ᱧᱮᱞ ᱯᱮ ᱵᱷᱟᱭ, ᱱᱚᱣᱟ ᱫᱚ ᱪᱮᱱᱱᱟᱭ ᱥᱮᱱᱴᱨᱟᱞ ᱨᱮᱭᱟᱜ ᱥᱴᱮᱥᱚᱱ ᱠᱟᱱᱟ᱾ ᱟᱨ ᱱᱚᱛᱮ ᱫᱚ ᱟᱵᱚᱣᱟᱜ ᱫᱤᱥᱚᱢ ᱨᱮᱭᱟᱜ ᱡᱷᱟᱱᱰᱟ᱾ ᱜᱮᱴ ᱥᱩᱨ ᱨᱮ ᱯᱟᱲᱟᱣᱮᱱᱟ, ᱫᱩᱣᱟᱹᱨ ᱥᱩᱨ ᱨᱮ᱾ ᱪᱚ, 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 ᱞᱟᱦᱟᱜ ᱢᱮ ᱟᱢ ᱜᱮ᱾ ᱯᱷᱟᱭᱱᱟᱞᱤ ᱥᱮᱴᱮᱨ ᱟᱠᱟᱱᱟᱞᱤᱧ ᱟᱹᱰᱤ ᱢᱩᱥᱠᱤᱞ ᱛᱮ᱾ 9:15 ᱵᱟᱡᱟᱜ ᱠᱟᱱᱟ᱾ ᱟᱨ ᱵᱮᱥᱤ ᱫᱚ ᱵᱟᱭ ᱥᱟᱺᱜᱤᱧᱟ, ᱱᱚᱰᱮ ᱠᱷᱚᱱ ᱫᱚ ᱥᱩᱨ ᱨᱮᱜᱮ ᱠᱚᱣᱟᱴᱟᱨ ᱢᱮᱱᱟᱜᱼᱟ᱾ ᱱᱚᱣᱟ ᱠᱚᱨᱮ ᱠᱚ ᱥᱟᱯᱷᱟ ᱧᱚᱜ ᱟᱠᱟᱫᱟ, ᱵᱟᱠᱷᱟᱱ ᱱᱚᱝᱠᱟ ᱛᱮ ᱜᱷᱟᱥ ᱛᱟᱦᱮᱸ ᱠᱟᱱ ᱛᱟᱦᱮᱱᱟ᱾ ᱞᱟᱸᱜᱟ ᱪᱟᱵᱟ ᱦᱚᱪᱚ ᱠᱟᱹᱫᱤᱧᱟ ᱱᱚᱣᱟ ᱜᱚᱜ ᱜᱚᱜ ᱛᱮᱜᱮ᱾ ᱫᱚᱢᱮ ᱵᱷᱟᱨᱤᱭᱟ ᱱᱚᱣᱟ᱾